ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱛᱮᱛᱨᱮ ᱯᱟᱛᱷᱟᱢ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ 1976 ᱥᱟᱞᱮ ᱫᱚ ᱟᱹᱰᱤ ᱵᱷᱟᱹᱜᱤ ᱥᱮᱨᱢᱟ ᱠᱟᱱᱟ᱾ ᱚᱠᱴᱳᱵᱚᱨ ᱪᱟᱸᱫᱚ 1976 ᱥᱟᱞ ᱠᱷᱚᱱ ᱛᱮᱛᱨᱮ ᱯᱟᱛᱷᱟᱢ ᱫᱚ ᱩᱪᱷᱟᱹᱱ ᱥᱚᱫᱚᱨ ᱮᱦᱚᱵ ᱟᱠᱟᱱᱟ᱾ ᱡᱚᱠᱷᱚᱱ ᱯᱚᱥᱪᱤᱢ ᱵᱟᱝᱞᱟ ᱨᱮ ᱠᱚᱝᱜᱨᱮᱥ ᱠᱚᱣᱟᱜ ᱥᱚᱨᱠᱟᱨ ᱪᱟᱞᱟᱜ ᱠᱟᱱ ᱛᱟᱦᱮᱱᱟ ᱟᱨ ᱵᱟᱢ ᱫᱚᱞ ᱠᱚᱣᱟᱜ ᱦᱩᱞᱥᱟᱹᱭ ᱛᱮ ᱯᱚᱱᱚᱛ ᱫᱚ ᱟᱸᱫᱳᱲ ᱟᱠᱟᱱᱟ᱾ ᱚᱱᱟ ᱚᱠᱛᱮ ᱯᱚᱥᱪᱤᱢ ᱵᱟᱝᱞᱟ ᱨᱮ ᱥᱟᱱᱛᱟᱲᱤ ᱡᱟᱹᱛᱤ ᱨᱤᱱ ᱚᱞᱚᱜ ᱦᱚᱲ ᱠᱚᱫᱚ ᱟᱹᱰᱤ ᱠᱚᱢ ᱜᱮᱠᱚ ᱛᱟᱦᱮᱸ ᱠᱟᱱᱟ᱾ ᱚᱱᱟ ᱚᱠᱛᱮ ᱨᱮ ᱛᱮᱛᱨᱮ ᱯᱟᱛᱷᱟᱢ ᱨᱮᱱᱟᱜ ᱪᱷᱟᱯᱟ ᱥᱚᱫᱚᱨ ᱮᱛᱚᱦᱚᱵ ᱟᱠᱟᱱᱟ᱾ ᱱᱚᱣᱟ ᱫᱚ ᱯᱩᱨᱩᱞᱤᱭᱟᱹ ᱡᱤᱞᱟ ᱰᱟᱠ ᱚᱲᱟᱜ ᱠᱩᱢᱲᱟ ᱟᱹᱛᱩ ᱠᱟᱭᱨᱟ ᱠᱷᱚᱱ ᱥᱟᱱᱛᱟᱲᱤ ᱯᱟᱹᱨᱥᱤ ᱵᱟᱝᱞᱟ ᱦᱚᱨᱚᱯ ᱛᱮ ᱪᱟᱸᱫᱚᱠᱤᱭᱟᱹ ᱥᱟᱶᱦᱮᱫ ᱯᱟᱛᱷᱟᱢ ᱪᱷᱟᱯᱟ ᱩᱪᱷᱟᱹᱱ ᱮᱦᱚᱵ ᱟᱠᱟᱱᱟ᱾ ᱯᱩᱭᱞᱩ ᱥᱟᱥᱟᱯᱲᱟᱣᱤᱡ ᱢᱚᱦᱟᱫᱮᱵ ᱦᱟᱸᱥᱫᱟ᱾ ᱯᱩᱨᱩᱞᱤᱭᱟᱹ ᱥᱩᱥᱟᱹᱨ ᱜᱟᱶᱛᱟ ᱡᱟᱦᱟᱸ ᱥᱩᱥᱟᱹᱨ ᱰᱟᱦᱟᱨ ᱧᱩᱛᱩᱢ ᱯᱟᱛᱷᱟᱢ ᱪᱷᱟᱯᱟ ᱥᱚᱫᱚᱨ ᱛᱟᱦᱮᱸ, ᱚᱱᱟ ᱨᱮᱱᱟᱜ ᱧᱩᱛᱩᱢ ᱵᱚᱫᱚᱞ ᱠᱟᱛᱮ ᱛᱮᱛᱨᱮ ᱦᱩᱭ ᱟᱠᱟᱱᱟ, ᱢᱮᱱᱠᱷᱟᱱ ᱯᱟᱨᱥᱟᱞ ᱞᱮᱠᱟᱛᱮ ᱜᱟᱶᱛᱟ ᱫᱚ ᱥᱟᱺᱜᱤᱧ ᱮᱱᱟ᱾ ᱚᱱᱟᱛᱮ ᱥᱟᱱᱟᱢ ᱞᱮᱠᱟᱱᱟᱜ ᱟᱺᱜᱤᱵᱷᱟᱨ ᱫᱚ ᱢᱚᱦᱟᱫᱮᱵ ᱦᱟᱸᱥᱫᱟ ᱦᱟᱜ ᱛᱟᱨᱮᱱ ᱨᱮ ᱯᱟᱲᱟᱣ ᱮᱱᱟ᱾ ᱥᱟᱯᱲᱟᱣ ᱟᱨ ᱯᱟᱨᱥᱟᱞ ᱨᱮ ᱟᱹᱰᱤ ᱠᱟᱡᱟᱠ ᱥᱟᱞᱟᱜ ᱜᱮ ᱛᱚᱨᱟᱣ ᱞᱟᱜᱼᱟᱭ᱾ ᱥᱟᱱᱛᱟᱲᱤ ᱥᱟᱶᱦᱮᱫ ᱪᱚᱨᱪᱟ ᱨᱮᱱᱟᱜ ᱧᱩᱢ ᱩᱨᱩᱢ ᱯᱟᱛᱷᱟᱢ ᱠᱟᱱᱟ, ᱪᱮᱫᱟᱜ ᱥᱮ ᱱᱚᱣᱟ ᱯᱟᱛᱷᱟᱢ ᱛᱟᱞᱟ ᱛᱮᱜᱮ ᱥᱟᱱᱛᱟᱲᱤ ᱥᱟᱶᱦᱮᱫ ᱨᱮᱫᱚ ᱱᱟᱦᱟᱜ ᱥᱟᱶᱦᱮᱫ ᱨᱮᱱᱟᱜ ᱩᱛᱱᱟᱹᱣ ᱫᱚ ᱦᱩᱭ ᱟᱠᱟᱱᱟ᱾ ᱵᱤᱥᱮᱥ ᱠᱟᱛᱮ ᱚᱱᱚᱬᱦᱮ ᱨᱮ ᱟᱹᱰᱤ ᱱᱟᱣᱟ ᱚᱱᱚᱬᱦᱮ ᱠᱚ ᱱᱚᱣᱟ ᱛᱮᱛᱨᱮ ᱦᱚᱛᱮᱡ ᱛᱮᱜᱮ ᱥᱤᱨᱡᱚᱱ ᱦᱩᱭ ᱟᱠᱟᱱᱟ᱾ ᱱᱚᱣᱟ ᱯᱟᱛᱷᱟᱢ ᱨᱮ ᱥᱮᱨᱮᱧ, ᱚᱱᱚᱬᱦᱮ, ᱚᱱᱚᱞ, ᱠᱟᱹᱴᱤᱡ ᱠᱟᱹᱦᱱᱤ, ᱟᱞᱳᱪᱚᱱᱟ, ᱥᱚᱢᱟᱞᱳᱪᱚᱱᱟ, ᱪᱤᱴᱷᱤ ᱥᱟᱠᱟᱢ ᱟᱨ ᱥᱟᱶᱦᱮᱫ ᱨᱮᱱᱟᱜ ᱱᱟᱱᱟ ᱫᱤᱠ ᱥᱮᱫ ᱦᱚᱸ ᱴᱷᱟᱶ ᱮ ᱧᱟᱢ ᱞᱟᱜᱼᱟ᱾ ᱥᱟᱯᱷᱟ ᱥᱟᱹᱯᱷᱤ ᱪᱷᱟᱯᱟ, ᱱᱟᱯᱟᱭ ᱥᱟᱯᱲᱟᱣ ᱨᱮ ᱚᱱᱚᱞ ᱠᱚᱨᱮᱱᱟᱜ ᱟᱹᱰᱤ ᱢᱮᱱᱮᱛ ᱮ ᱵᱟᱲᱟᱣ ᱞᱟᱜᱼᱟ᱾ ᱥᱟᱱᱟᱢ ᱥᱮᱫ ᱞᱮᱠᱟ ᱛᱮᱜᱮ ᱛᱮᱛᱨᱮ ᱫᱚ ᱥᱟᱱᱛᱟᱲᱤ ᱥᱟᱶᱦᱮᱫ ᱨᱮ ᱢᱟᱹᱱ ᱮ ᱧᱟᱢ ᱞᱟᱜᱼᱟ᱾ ᱱᱟᱦᱟᱜ ᱨᱤᱱ ᱚᱱᱚᱞᱤᱭᱟᱹ ᱠᱟᱹᱦᱱᱤᱠᱟᱨ ᱠᱚᱫᱚ ᱛᱮᱛᱨᱮ ᱯᱟᱛᱷᱟᱢ ᱥᱮᱫ ᱛᱮᱜᱮ ᱥᱟᱶᱦᱮᱫ ᱨᱮᱱᱟᱜ ᱫᱩᱣᱟᱹᱨ ᱨᱮᱫᱚ ᱯᱟᱹᱣᱲᱤ ᱠᱚ ᱞᱟᱦᱟ ᱟᱠᱟᱫᱼᱟ᱾ ᱥᱟᱱᱛᱟᱲᱤ ᱥᱟᱶᱦᱮᱫ ᱨᱮᱱᱟᱜ ᱟᱭᱢᱟ ᱥᱮᱫ ᱛᱮ ᱟᱨ ᱟᱭᱢᱟ ᱞᱮᱠᱟᱱᱟᱜ ᱵᱤᱜᱽᱜᱟᱯᱚᱱ ᱦᱚᱸ ᱛᱮᱛᱨᱮ ᱨᱮᱱᱟᱜ ᱪᱚᱨᱚᱠ ᱫᱚᱭ ᱵᱟᱲᱟᱣ ᱞᱟᱜᱼᱟ᱾ 70 ᱫᱚᱥᱚᱠ ᱠᱷᱚᱱ ᱮᱦᱚᱵ ᱠᱟᱛᱮ 80 ᱫᱚᱥᱚᱠ ᱨᱮᱱᱟᱜ ᱛᱟᱞᱟ ᱥᱮᱫ ᱠᱷᱚᱱ 90 ᱫᱚᱥᱚᱠ ᱫᱷᱟᱹᱵᱤᱡ ᱥᱟᱱᱛᱟᱲᱤ ᱥᱟᱶᱦᱮᱫ ᱨᱮ ᱛᱮᱛᱨᱮ ᱨᱮᱱᱟᱜ ᱟᱡᱟᱜ ᱢᱤᱫᱴᱟᱝ ᱰᱟᱦᱟᱨ ᱮ ᱛᱮᱭᱟᱨ ᱦᱟᱱ ᱛᱟᱦᱮᱱᱟ᱾ ᱟᱡᱟᱜ ᱵᱮᱵᱷᱟᱨ ᱨᱮ ᱟᱡᱟᱜ ᱱᱤᱡᱟᱜ ᱫᱷᱟᱨᱟ ᱤᱫᱤᱛᱮ ᱥᱴᱮᱱᱰᱟᱨᱰ ᱯᱟᱛᱷᱟᱢ ᱨᱮᱱᱟᱜ ᱢᱟᱹᱱ ᱮ ᱦᱟᱞᱟᱝ ᱟᱱᱟ᱾ ᱨᱚᱲ ᱨᱚᱯᱚᱲ ᱨᱮᱱᱟᱜ ᱯᱟᱹᱨᱥᱤ ᱨᱮ ᱵᱤᱱ, ᱵᱮᱱ ᱨᱮᱱᱟᱜ ᱚᱞ ᱠᱚ ᱠᱷᱚᱱ ᱥᱟᱦᱟ ᱠᱟᱜ ᱨᱮᱱᱟᱜ ᱟᱹᱨᱤ ᱫᱚ ᱛᱮᱛᱨᱮᱭᱟᱜ ᱜᱮ᱾ ᱱᱚᱣᱟ ᱯᱟᱛᱷᱟᱢ ᱪᱟᱞᱟᱣ ᱞᱟᱹᱜᱤᱫ ᱫᱤᱥᱟᱹ ᱩᱫᱩᱜ ᱨᱮᱫᱚ ᱢᱟᱱᱚᱛᱟᱱ ᱱᱟᱢᱰᱟᱠ ᱚᱱᱚᱞᱤᱭᱟᱹ ᱥᱟᱨᱚᱫᱟ ᱯᱨᱚᱥᱟᱫᱽ ᱠᱤᱥᱠᱩ ᱱᱩᱭᱟᱜ ᱟᱹᱭᱩᱨ ᱥᱩᱛᱩᱜ ᱛᱮᱜᱮ ᱢᱚᱦᱟᱫᱮᱵ ᱦᱟᱸᱥᱫᱟ ᱫᱚ ᱯᱟᱛᱷᱟᱢ ᱟᱹᱰᱤ ᱱᱟᱯᱟᱭ ᱛᱮᱭ ᱪᱷᱟᱯᱟ ᱥᱚᱫᱚᱨ ᱛᱟᱦᱮᱸᱫ᱾ ᱥᱟᱱᱛᱟᱲ ᱥᱟᱶᱛᱟ ᱥᱮ ᱥᱟᱶᱦᱮᱫ ᱨᱮᱱᱟᱜ ᱟᱱᱟᱴ ᱠᱚᱦᱚᱸ ᱟᱹᱰᱤ ᱱᱟᱯᱟᱭ ᱛᱮᱭ ᱥᱚᱞᱦᱮ ᱞᱮᱫᱟ᱾ ᱯᱟᱛᱷᱟᱢ ᱨᱮᱱᱟᱜ ᱟᱱᱟᱴ ᱦᱚᱸ ᱯᱟᱲᱦᱟᱣ ᱠᱚᱴᱷᱮᱱ ᱥᱟᱵ ᱨᱟᱠᱟᱵ ᱠᱟᱛᱮ ᱡᱟᱜᱟᱣ ᱨᱮᱱᱟᱜ ᱜᱮᱭ ᱠᱟᱹᱢᱤ ᱟᱠᱟᱫᱼᱟ᱾ ᱯᱟᱲᱦᱟᱣ ᱠᱚ ᱥᱩᱨ ᱟᱹᱜᱩ ᱨᱮᱱᱟᱜ ᱦᱚᱸ ᱱᱚᱣᱟ ᱯᱟᱛᱷᱟᱢ ᱨᱮᱱᱟᱜ ᱟᱹᱰᱤ ᱵᱟᱹᱲᱛᱤ ᱮᱱᱮᱢ ᱢᱮᱱᱟᱜ ᱛᱟᱭᱟ᱾ ᱛᱮᱛᱨᱮ ᱯᱟᱛᱷᱟᱢ ᱫᱚ ᱯᱩᱨᱩᱞᱤᱭᱟᱹ ᱡᱮᱞᱟ ᱠᱷᱚᱱ ᱪᱷᱟᱯᱟ ᱥᱚᱫᱚᱨᱚᱜ ᱛᱟᱦᱮᱸᱫ᱾ ᱵᱟᱝᱞᱟ ᱦᱚᱨᱚᱯ ᱥᱟᱱᱛᱟᱲᱤ ᱯᱟᱹᱨᱥᱤ ᱛᱮ ᱡᱟᱦᱟᱸ ᱚᱠᱛᱮ ᱱᱚᱣᱟ ᱯᱟᱛᱷᱟᱢ ᱪᱷᱟᱯᱟ ᱥᱚᱫᱚᱨ ᱮᱦᱚᱵ ᱮᱱᱟ, ᱤᱱᱟᱹ ᱚᱠᱛᱮ ᱫᱚ ᱥᱟᱱᱛᱟᱲ ᱠᱚ ᱛᱟᱞᱟᱨᱮ ᱚᱞᱚᱜ ᱯᱟᱲᱦᱟᱣ ᱨᱮᱱᱟᱜ ᱮᱛᱚᱦᱚᱵ ᱦᱩᱭᱩᱜ ᱠᱟᱱᱟ᱾ ᱚᱱᱟ ᱚᱠᱛᱮ ᱟᱹᱛᱩ ᱟᱹᱛᱩ ᱤᱛᱩᱱ ᱟᱥᱲᱟ ᱫᱚ ᱵᱟᱝ ᱛᱟᱦᱮᱸ ᱠᱟᱱᱟ᱾ ᱥᱟᱺᱜᱤᱧ ᱟᱥᱲᱟ ᱨᱮ ᱪᱟᱞᱟᱣ ᱠᱟᱛᱮ ᱜᱮ ᱚᱞᱚᱜ ᱯᱟᱲᱦᱟᱣ ᱫᱚᱠᱚ ᱥᱮᱬᱟ ᱞᱟᱜᱼᱟ᱾ ᱚᱱᱟᱛᱮ ᱱᱟᱣᱟ ᱱᱟᱣᱟ ᱯᱟᱲᱦᱟᱣ ᱠᱚᱲᱟ ᱠᱩᱲᱤ ᱠᱚ ᱚᱱᱟ ᱯᱟᱛᱷᱟᱢ ᱥᱮᱫ ᱞᱟᱣᱮᱨ ᱠᱚᱫᱚ ᱵᱟᱝ ᱦᱩᱭᱟ᱾ ᱢᱮᱱᱠᱷᱟᱱ ᱥᱩᱨ ᱯᱚᱱᱚᱛ ᱡᱷᱟᱲᱠᱷᱚᱸᱰ ᱨᱮ ᱚᱱᱟ ᱚᱠᱛᱮ ᱥᱮᱫ ᱠᱷᱚᱱ ᱜᱮ ᱵᱟᱝᱞᱟ ᱯᱟᱹᱨᱥᱤ ᱵᱚᱫᱚᱞ ᱛᱮ ᱦᱤᱱᱫᱤ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱵᱮᱵᱚᱥᱛᱷᱟ ᱦᱚᱸ ᱡᱳᱨ ᱛᱮ ᱪᱟᱞᱟᱣ ᱠᱟᱱ ᱛᱟᱦᱮᱸᱱ᱾ ᱟᱛᱱᱟ ᱨᱮ ᱡᱷᱟᱲᱠᱷᱚᱸᱰ ᱨᱤᱱ ᱥᱟᱱᱛᱟᱲ ᱠᱚᱫᱚ ᱚᱱᱟ ᱯᱟᱛᱷᱟᱢ ᱥᱮᱫ ᱡᱟᱹᱥᱛᱤ ᱵᱟᱝ ᱠᱚ ᱞᱟᱣᱮᱨᱱᱟ᱾ ᱱᱚᱣᱟ ᱛᱮᱛᱨᱮ ᱯᱟᱛᱷᱟᱢ ᱠᱷᱚᱱ ᱱᱟᱦᱟᱜ ᱚᱱᱚᱞᱤᱭᱟᱹ, ᱚᱱᱚᱬᱦᱤᱭᱟᱹ, ᱠᱟᱹᱦᱱᱤᱠᱟᱨ, ᱜᱟᱭᱟᱱ ᱵᱟᱰᱚᱦᱤ ᱚᱱᱚᱞᱤᱭᱟᱹ ᱠᱚ ᱟᱹᱰᱤ ᱜᱟᱱ ᱠᱚ ᱥᱤᱨᱡᱚᱱ ᱟᱠᱟᱱᱟ ᱟᱨ ᱥᱟᱱᱛᱟᱲᱤ ᱥᱟᱶᱦᱮᱫ ᱨᱤᱱ ᱧᱩᱢ ᱩᱨᱩᱢ ᱚᱱᱚᱞᱤᱭᱟᱹ ᱴᱷᱟᱶ ᱨᱮᱦᱚᱸ ᱠᱚ ᱥᱮᱴᱮᱨ ᱟᱠᱟᱱ ᱜᱮᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾